ᱥᱟᱱᱟᱢ ᱠᱚ ᱡᱚᱦᱟᱨ᱾ ᱤᱧ ᱫᱚ ᱥᱚᱠᱩᱱᱛᱚᱞᱟ ᱢᱟᱨᱰᱤ, ᱥᱟᱱᱛᱟᱲᱤ ᱣᱤᱠᱤᱯᱤᱰᱤᱭᱟ ᱨᱤᱱᱤᱡ ᱢᱤᱫ ᱢᱮᱢᱵᱚᱨ᱾ ᱯᱩᱭᱞᱩ ᱫᱷᱟᱣ ᱛᱮ ᱥᱟᱱᱛᱟᱲᱤ ᱣᱤᱠᱤᱯᱤᱰᱤᱭᱟ ᱟᱨ CISA2K, Center for Internet and Society Access to Knowledge organization ᱟᱜ ᱠᱩᱨᱩᱢᱩᱴᱩ ᱛᱮ ᱣᱤᱠᱤᱯᱤᱰᱤᱭᱟ ᱠᱚᱢᱚᱱᱥ ᱯᱞᱟᱴᱯᱷᱚᱨᱢ ᱨᱮ ᱳᱯᱮᱱ ᱯᱷᱳᱴᱳᱜᱨᱟᱯᱷᱤ ᱠᱚᱢᱯᱤᱴᱤᱥᱚᱱ ᱥᱟᱯᱲᱟᱣ ᱟᱠᱟᱱᱟ᱾ ᱱᱚᱣᱟ ᱠᱚᱢᱯᱤᱴᱤᱥᱚᱱ ᱨᱮᱱᱟᱜ ᱛᱷᱤᱢ ᱫᱚ ᱦᱩᱭᱩᱜ ᱠᱟᱱᱟ ᱤᱱᱰᱤᱭᱟᱱ ᱴᱨᱟᱭᱵᱟᱞ ᱠᱟᱞᱪᱟᱨ᱾ ᱤᱱᱰᱤᱭᱟ ᱨᱮ ᱫᱮᱞᱟ ᱫᱮᱞᱤ 700 ᱮᱴᱟᱜ ᱮᱴᱟᱜ ᱴᱨᱟᱭᱵᱟᱞᱥ ᱟᱨ ᱵᱟᱝ ᱟᱹᱫᱤᱵᱟᱹᱥᱤ ᱢᱮᱱᱟᱜ ᱵᱚᱱᱟ᱾ ᱤᱱᱰᱤᱭᱟᱱ ᱴᱨᱟᱭᱵᱟᱞᱥ ᱠᱚᱣᱟᱜ ᱞᱤᱥᱴ ᱨᱮᱱᱟᱜ ᱞᱤᱝᱠ ᱠᱚᱢᱯᱤᱴᱤᱥᱚᱱ ᱢᱮᱱ ᱯᱮᱡᱽ ᱨᱮ ᱮᱢ ᱟᱠᱟᱱᱟ᱾ ᱱᱩᱠᱩ ᱵᱷᱤᱛᱨᱤ ᱠᱷᱚᱱ ᱡᱟᱦᱟᱸᱭ ᱴᱨᱟᱭᱵᱟᱞ ᱠᱚᱣᱟᱜ ᱜᱮ ᱦᱚᱨᱚᱜ ᱵᱟᱸᱫᱮ, ᱥᱟᱡᱽ ᱥᱟᱯᱟᱡᱽ, ᱡᱚᱢ ᱧᱩ, ᱵᱚᱸᱜᱟ ᱵᱩᱨᱩ ᱮᱢᱟᱱ ᱨᱮᱱᱟᱜ ᱯᱷᱳᱴᱳ ᱱᱚᱣᱟ ᱠᱚᱢᱯᱤᱴᱤᱥᱚᱱ ᱨᱮᱵᱚᱱ ᱟᱯᱞᱳᱰ ᱫᱟᱲᱮᱭᱟᱜᱼᱟ᱾ ᱢᱮᱱᱥᱴᱨᱤᱢ ᱢᱤᱰᱤᱭᱟ ᱨᱮ ᱴᱨᱟᱭᱵᱟᱞᱥ ᱠᱚ ᱪᱮᱛᱟᱱ ᱨᱮ ᱟᱹᱰᱤᱜᱟᱱ ᱢᱤᱥᱤᱱᱯᱷᱚᱨᱢᱮᱥᱚᱱ ᱢᱮᱱᱟᱜᱼᱟ᱾ ᱯᱷᱳᱴᱳᱜᱨᱟᱯᱷᱤ ᱢᱟᱫᱽᱫᱷᱚᱢ ᱛᱮ ᱟᱵᱚ ᱜᱮ ᱟᱵᱚᱣᱟᱜ ᱡᱤᱵᱚᱱ ᱠᱟᱹᱦᱱᱤ ᱵᱚᱱ ᱞᱟᱹᱭ ᱢᱟ ᱟᱨ ᱮᱴᱟᱜ ᱦᱚᱲ ᱠᱚ ᱢᱚᱱᱮ ᱨᱮ ᱢᱮᱱᱟᱜ ᱵᱷᱩᱞ ᱫᱷᱟᱨᱚᱱᱟ ᱟᱨ ᱵᱟᱝ ᱢᱤᱥᱤᱱᱯᱷᱚᱨᱢᱮᱥᱚᱱ ᱵᱚ ᱢᱮᱴᱟᱣ ᱢᱟ᱾ ᱮᱱᱠᱷᱟᱱ ᱟᱨ ᱵᱤᱞᱚᱢ ᱫᱚ ᱪᱮᱫᱟᱜ? ᱱᱚᱣᱟ ᱛᱷᱤᱢ ᱪᱮᱛᱟᱱ ᱨᱮ ᱱᱟᱯᱟᱭ ᱱᱟᱯᱟᱭ ᱯᱷᱳᱴᱳ ᱵᱚ ᱨᱟᱠᱟᱵ ᱢᱟ ᱟᱨ ᱠᱚᱢᱯᱤᱴᱤᱥᱚᱱ ᱨᱮ ᱥᱮᱞᱮᱫ ᱠᱟᱛᱮ ᱟᱭᱢᱟ ᱥᱤᱨᱯᱷᱟᱹ ᱧᱟᱢ ᱨᱮᱱᱟᱜ ᱫᱟᱣ ᱵᱚᱱ ᱦᱟᱛᱟᱣ ᱢᱟ᱾ ᱣᱤᱠᱤᱯᱤᱰᱤᱭᱟ ᱨᱮ ᱞᱚᱜᱤᱱ ᱠᱟᱛᱮ ᱜᱮ ᱠᱚᱢᱯᱤᱴᱤᱥᱚᱱ ᱞᱟᱹᱜᱤᱫ ᱯᱷᱳᱴᱳ ᱮᱱᱴᱨᱤ ᱫᱚ ᱜᱟᱱᱚᱜᱼᱟ᱾ ᱱᱟᱣᱟ ᱤᱭᱩᱡᱟᱨᱥ ᱠᱚᱫᱚ ᱮᱛᱚᱦᱚᱵ ᱨᱮ ᱣᱤᱠᱤᱯᱤᱰᱤᱭᱟ ᱢᱮᱱ ᱯᱮᱡᱽ ᱨᱮ ᱨᱮᱡᱤᱥᱴᱟᱨ ᱛᱟᱵᱚᱱ ᱯᱮ᱾ ᱚᱱᱟ ᱛᱟᱭᱚᱢ ᱞᱚᱜᱤᱱ ᱠᱟᱛᱮ Commons colon Tribal Culture Photography Competition page search ᱠᱟᱛᱮ ᱚᱸᱰᱮ ᱵᱚᱱ ᱵᱚᱞᱚᱱ ᱢᱟ᱾ ᱵᱷᱟᱹᱜᱤ ᱞᱮᱠᱟᱛᱮ rules, regulations, photo sharing license ᱮᱢᱟᱱ ᱠᱚ ᱵᱚᱱ ᱯᱟᱲᱦᱟᱣ ᱢᱟ ᱟᱨ ᱚᱱᱟ ᱛᱟᱭᱚᱢ ᱯᱷᱳᱴᱳ ᱵᱚᱱ ᱟᱯᱞᱳᱰ ᱢᱟ᱾ ᱯᱷᱳᱴᱳ ᱚᱠᱟ ᱴᱨᱟᱭᱤᱵᱽ ᱨᱮᱱᱟᱜ ᱠᱟᱱᱟ ᱟᱨ ᱯᱷᱳᱴᱳ ᱨᱮ ᱪᱮᱫ ᱵᱚᱱ ᱥᱚᱫᱚᱨᱮᱜᱼᱟ, ᱚᱱᱟ ᱞᱟᱹᱭ ᱦᱚᱸ ᱟᱞᱚᱵᱚᱱ ᱦᱤᱲᱤᱧ ᱢᱟ᱾ ᱯᱷᱳᱴᱳ ᱮᱱᱴᱨᱤ ᱨᱮᱱᱟᱜ ᱞᱟᱥᱴ ᱰᱮᱴ ᱫᱚ ᱦᱩᱭᱩᱜ ᱠᱟᱱᱟ 28 ᱢᱮ 2024᱾ ᱡᱟᱦᱟᱱ ᱮᱴᱠᱮᱴᱚᱬᱮ ᱟᱨ ᱵᱟᱝ ᱡᱟᱹᱥᱛᱤ ᱤᱱᱯᱷᱚᱨᱢᱮᱥᱚᱱ ᱞᱟᱹᱜᱤᱫ ᱫᱚ sonotsawta@gmail.com ᱨᱮᱵᱚᱱ ᱡᱳᱜᱟᱡᱳᱜᱽ ᱢᱟ᱾ ᱱᱚᱣᱟ ᱯᱷᱳᱴᱳᱜᱨᱟᱯᱷᱤ ᱠᱚᱢᱯᱤᱴᱤᱥᱚᱱ ᱨᱮᱱ ᱚᱨᱜᱟᱱᱟᱭᱡᱤᱝ ᱴᱤᱢ ᱠᱚᱣᱟᱜ ᱟᱥᱟ ᱫᱚ ᱱᱚᱣᱟ ᱛᱟᱦᱮᱱᱟ ᱡᱮ ᱟᱵᱚ ᱦᱚᱲ ᱠᱚ ᱡᱟᱹᱥᱛᱤ ᱠᱷᱚᱱ ᱡᱟᱹᱥᱛᱤ ᱱᱚᱢᱵᱚᱨ ᱨᱮ ᱥᱮᱞᱮᱫ ᱠᱟᱛᱮ ᱱᱚᱣᱟ ᱢᱤᱫᱴᱟᱝ ᱥᱟᱠᱥᱮᱥᱯᱷᱩᱞ ᱢᱩᱦᱤᱢ ᱵᱚᱱ ᱵᱮᱱᱟᱣ ᱢᱟ᱾ ᱢᱟ ᱮᱱᱠᱷᱟᱱ ᱡᱚᱦᱟᱨ᱾